ᱰᱟᱠᱛᱟᱨ ᱴᱷᱮᱱ ᱦᱟᱛᱟᱣ ᱠᱮᱫᱟ ᱚᱸᱰᱮ 180 ᱴᱟᱠᱟ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱵᱞᱚᱜ ᱥᱴᱟᱨᱴ ᱦᱩᱭᱩᱜ ᱠᱟᱱᱟ᱾ ᱦᱩᱰᱤᱧ ᱵᱟᱵᱟ ᱦᱟᱞᱠᱟ ᱦᱟᱞᱠᱟ ᱨᱩᱣᱟᱹ ᱮᱦᱚᱵ ᱟᱠᱟᱫᱮᱭᱟ, ᱦᱮᱸ ᱥᱮ, ᱨᱩᱣᱟᱹ ᱦᱮᱡ ᱞᱮᱱ ᱛᱟᱭᱟ ᱢᱟᱱᱮ ᱦᱚᱞᱟ ᱛᱟᱨᱟᱥᱤᱧ᱾ ᱟᱨ ᱛᱟᱨᱟᱥᱤᱧ ᱵᱮᱲᱟ ᱦᱟᱸᱜ ᱨᱟᱱ ᱟᱹᱜᱩ ᱦᱩᱭ ᱠᱟᱱᱟ, ᱟᱹᱭᱩᱵ ᱵᱮᱲᱟ, ᱦᱮᱸ ᱥᱮ᱾ ᱟᱨ ᱢᱮᱫ ᱟᱥᱚᱞᱮ ᱵᱮᱸᱡᱟᱜᱚᱜ ᱠᱟᱱᱟ, ᱪᱤᱴ ᱠᱚᱜ ᱠᱟᱱ ᱛᱟᱭᱟ, ᱟᱥᱚᱞᱮ ᱰᱨᱚᱯ ᱠᱚ ᱟᱹᱜᱩ ᱦᱩᱭ ᱠᱟᱱᱟ᱾ ᱟᱨ ᱱᱤᱛᱚᱜ ᱯᱚᱭᱥᱟ ᱨᱮᱱᱟᱜ ᱥᱚᱝᱠᱚᱴ ᱪᱟᱞᱟᱜ ᱠᱟᱱᱟ, ᱦᱮᱸ ᱥᱮ᱾ ᱩᱛᱩ ᱢᱩᱛᱩ ᱠᱤᱨᱤᱧ ᱨᱮᱱᱟᱜ ᱯᱚᱭᱥᱟ ᱵᱟᱹᱱᱩᱜ ᱟᱠᱟᱫᱟ, ᱪᱮᱫ ᱯᱮ ᱞᱟᱹᱭ ᱠᱮᱫᱟ, ᱦᱮᱸ ᱥᱮ᱾ ᱟᱨ ᱰᱟᱠᱛᱟᱨ ᱴᱷᱮᱱ ᱦᱟᱛᱟᱣ ᱠᱮᱫᱟ ᱚᱸᱰᱮ 180 ᱴᱟᱠᱟ᱾ 180 ᱴᱟᱠᱟ ᱢᱤᱫᱴᱮᱱ ᱰᱨᱚᱯ ᱮᱢ ᱠᱟᱫᱟᱭ ᱟᱨ ᱢᱤᱫᱴᱮᱱ ᱵᱳᱛᱚᱞ, ᱦᱟᱯᱮᱧ ᱩᱫᱩᱜ ᱟᱯᱮ ᱠᱟᱱᱟ ᱦᱟᱸᱜ᱾ ᱦᱳᱭ, ᱱᱚᱣᱟ ᱰᱨᱚᱯ ᱮᱢ ᱠᱟᱫᱟᱭ ᱢᱮᱫ ᱨᱮ ᱰᱨᱚᱯ ᱞᱟᱹᱜᱤᱫ᱾ ᱟᱨ ᱱᱚᱜᱼᱚ ᱱᱟ ᱨᱟᱱ, ᱱᱚᱣᱟ ᱨᱟᱱ ᱮᱢ ᱠᱟᱫᱟᱭ᱾ ᱱᱤᱭᱟᱹ ᱨᱟᱱ ᱛᱮᱜᱮ 180 ᱴᱟᱠᱟ, ᱴᱷᱤᱠ ᱜᱮᱭᱟ᱾ ᱵᱟᱨᱥᱤᱧ ᱡᱚᱢ ᱜᱟᱱᱚᱜᱼᱟ, ᱵᱟᱨᱥᱤᱧ ᱠᱷᱟᱱ ᱜᱮ ᱪᱟᱵᱟᱜᱼᱟ᱾ ᱵᱟᱹᱵᱩ, ᱨᱟᱱ ᱡᱚᱢ ᱢᱮ ᱜᱚ ᱥᱚᱱᱟ᱾ ᱢᱮᱱᱟ ᱵᱟᱝ ᱜᱮ᱾ ᱟᱨ ᱱᱚᱝᱠᱟ ᱞᱮ ᱵᱟᱝ ᱧᱟᱢ ᱫᱤ᱾ ᱵᱟᱝ ᱧᱟᱢ ᱫᱤ᱾ ᱟᱨ ᱦᱚᱸᱜᱼᱚ ᱱᱚᱝᱠᱟ ᱟᱵᱚᱱᱟᱜ ᱚᱵᱚᱥᱛᱟ ᱪᱟᱞᱟᱜ ᱠᱟᱱᱟ, ᱦᱮᱸ ᱥᱮ᱾ ᱢᱟᱱᱮ ᱚᱲᱟᱜ ᱫᱩᱣᱟᱹᱨ ᱨᱮᱱᱟᱜ ᱢᱟᱱᱮ ᱚᱵᱚᱥᱛᱟ ᱠᱷᱩᱵ ᱠᱷᱟᱨᱟᱯ ᱪᱟᱞᱟᱜ ᱠᱟᱱᱟ, ᱪᱮᱫ ᱯᱮ ᱞᱟᱹᱭ ᱠᱟᱜᱼᱟ᱾ ᱟᱨ ᱱᱤᱛᱚᱜ ᱦᱳᱲᱳ ᱟᱹᱠᱷᱨᱤᱧ ᱪᱟᱞᱟᱜ ᱞᱟᱹᱜᱤᱫ ᱦᱟᱸᱜ, ᱦᱮᱸ ᱥᱮ᱾ ᱢᱟᱱᱮ ᱠᱤᱪᱷᱩ ᱥᱚᱫᱟ ᱵᱟᱡᱟᱨ ᱦᱩᱭᱩᱜᱼᱟ, ᱢᱟᱱᱮ ᱩᱛᱩ ᱠᱚ ᱠᱤᱪᱷᱩ ᱠᱤᱨᱤᱧ ᱦᱩᱭᱩᱜᱼᱟ, ᱢᱟᱱᱮ᱾